ᱜᱟᱯᱟᱞᱢᱟᱨᱟᱣ ᱱᱩᱭ ᱰᱤᱡᱮ ᱯᱷᱚᱨ ᱡᱤᱥᱟᱥ, ᱱᱩᱭ ᱢᱤᱫ ᱵᱟᱨ ᱠᱟᱛᱷᱟ ᱤᱧᱮ ᱨᱤᱯᱞᱟᱭ ᱵᱷᱤᱰᱤᱭᱳ ᱮᱢ ᱠᱟᱣᱫᱤᱧᱟ, ᱡᱟᱦᱟᱸ ᱫᱚ ᱟᱭᱟᱜ ᱤᱭᱩᱴᱩᱵᱽ ᱪᱮᱱᱮᱞ ᱨᱮᱯᱮ ᱧᱮᱞ ᱫᱟᱲᱮᱭᱟᱜᱼᱟ᱾ ᱛᱚ ᱩᱱᱤ ᱱᱚᱣᱟ ᱠᱟᱛᱷᱟᱭ ᱢᱮᱱ ᱠᱟᱣᱫᱤᱧᱟ᱾ ᱤᱧ ᱨᱤᱯᱞᱟᱭ ᱤᱧ ᱠᱩᱨᱩᱢᱩᱴᱩ ᱠᱮᱫᱟ᱾ ᱮᱱᱛᱮ ᱱᱩᱭ ᱱᱚᱰᱮ ᱢᱮᱱ ᱠᱟᱜᱼᱟ, ᱤᱥᱟᱹᱭ ᱦᱚᱲ ᱟᱨ ᱡᱟᱦᱟᱸᱭ ᱜᱮ ᱤᱥᱟᱹᱭ ᱦᱚᱲ ᱡᱤᱥᱩ ᱢᱟᱹᱥᱤ ᱤᱥᱚᱨ ᱵᱟᱵᱚᱛ ᱨᱮ ᱵᱟᱹᱲᱤᱡ ᱟᱜ ᱠᱚ ᱢᱮᱱᱟ ᱥᱮ ᱩᱱᱤ ᱩᱯᱚᱨ ᱛᱮ ᱠᱚ ᱢᱮᱱᱟ, ᱛᱚᱵᱮ ᱮᱸᱰᱮᱠᱷᱟᱱ ᱤᱧ ᱫᱚ ᱨᱤᱯᱞᱟᱭ ᱫᱚᱧ ᱮᱢ ᱠᱚᱜᱮᱭᱟ ᱥᱮᱧ ᱨᱤᱯᱞᱟᱭ ᱵᱷᱤᱰᱤᱭᱳ ᱫᱚᱧ ᱵᱮᱱᱟᱣ ᱜᱮᱭᱟ᱾ ᱟᱫᱚ ᱛᱤᱦᱤᱧ ᱱᱩᱭᱟᱜ ᱠᱟᱛᱷᱟ ᱵᱚᱱ ᱟᱸᱡᱚᱢᱟ᱾ ᱤᱥᱟᱹᱭ ᱦᱚᱲ ᱵᱟᱵᱚᱛ ᱨᱮ ᱪᱮᱫ ᱮ ᱢᱮᱱ ᱠᱟᱫᱟ? ᱟᱫᱚ ᱵᱮᱜᱚᱨ ᱵᱤᱞᱚᱢ ᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ᱾ ᱡᱟᱦᱟᱸᱭ ᱱᱤᱛ ᱚᱞ ᱪᱤᱠᱤ ᱞᱤᱯᱤ ᱠᱚ ᱵᱤᱨᱳᱫ ᱠᱟᱱ ᱩᱱᱠᱩ ᱫᱚ ᱫᱷᱚᱨᱚᱢ ᱯᱟᱸᱡᱷᱟᱴ ᱦᱚᱲ ᱠᱟᱱᱟ ᱠᱚ᱾ ᱤᱧ ᱫᱚ ᱱᱚᱣᱟ ᱵᱟᱵᱚᱛ ᱨᱮᱜᱮᱧ ᱨᱚᱲ ᱞᱮᱫᱟ ᱚᱱᱟ ᱵᱷᱤᱰᱤᱭᱳ ᱨᱮ, ᱡᱮ ᱥᱟᱹᱨᱤᱜᱤᱧ ᱨᱚᱲ ᱠᱟᱜᱼᱟ ᱡᱮ ᱤᱥᱟᱹᱭ ᱦᱚᱲ ᱜᱮ ᱚᱞᱪᱤᱠᱤ ᱞᱤᱯᱤ ᱠᱚ ᱵᱤᱨᱳᱫᱮᱫ ᱠᱟᱱᱟ᱾ ᱠᱟᱨᱚᱱ ᱪᱮᱫᱟᱜ ᱵᱚᱱ ᱨᱚᱲ ᱫᱟᱲᱮᱭᱟᱜ ᱠᱟᱱᱟ ᱱᱚᱝᱠᱟ ᱫᱚ, ᱥᱮ ᱪᱮᱫᱟᱜ ᱢᱮᱱᱚᱜᱚᱜ ᱠᱟᱱᱟ ᱱᱚᱝᱠᱟ ᱫᱚ? ᱟᱨᱮ ᱛᱤᱦᱤᱧ ᱵᱚᱱ ᱧᱮᱞ ᱠᱮᱭᱟ ᱱᱩᱭ ᱯᱨᱮᱢ ᱞᱚᱛᱟ ᱢᱩᱨᱢᱩᱭ ᱞᱟᱹᱭᱟᱹᱜ ᱠᱟᱱᱟ, ᱛᱚ ᱩᱱᱤᱭᱟᱜ ᱯᱷᱳᱴᱳ ᱱᱚᱜᱼᱚᱭ ᱯᱮ ᱧᱮᱞ ᱫᱟᱲᱮᱭᱟᱛᱟᱭ ᱠᱟᱱᱟ ᱥᱠᱨᱤᱱ ᱨᱮ᱾ ᱤᱱᱟᱹ ᱠᱟᱛᱮ ᱱᱩᱠᱩ ᱱᱚᱰᱮ ᱯᱮᱭᱟ ᱯᱩᱱᱭᱟ ᱠᱚᱲᱟ, ᱱᱩᱭ ᱡᱟᱦᱟᱸ ᱫᱚ ᱤᱭᱩᱴᱩᱵᱟᱨ ᱮ ᱠᱩᱞᱤ ᱟᱠᱟᱫ ᱠᱚᱣᱟ, ᱱᱚᱣᱟ ᱨᱮ ᱱᱩᱭ ᱢᱤᱫ ᱦᱚᱲᱟᱜ ᱢᱟᱞᱟ ᱯᱮ ᱧᱮᱞᱮᱫ ᱠᱟᱱ ᱛᱟᱭ ᱜᱮᱭᱟ᱾ ᱥᱮ ᱱᱚᱝᱠᱟ ᱜᱮ ᱟᱭᱢᱟ ᱜᱟᱱ ᱢᱮᱱᱟᱜ ᱠᱚᱣᱟ ᱡᱮ ᱱᱩᱠᱩ ᱚᱞᱪᱤᱠᱤ ᱞᱤᱯᱤ ᱵᱟᱠᱚ ᱠᱩᱥᱤᱭᱟᱜ ᱠᱟᱱᱟ, ᱩᱱᱠᱩ ᱠᱚ ᱢᱮᱱᱮᱫ ᱠᱟᱱᱟ ᱡᱮ ᱚᱞᱪᱤᱠᱤ ᱞᱤᱯᱤ ᱫᱚ ᱚᱵᱳᱭᱜᱟᱱᱤᱠ ᱜᱮᱭᱟ᱾ ᱦᱮᱸ, ᱢᱟᱱᱮ ᱟᱭᱢᱟ ᱜᱟᱱ ᱢᱟᱱᱮ ᱨᱚᱲ ᱛᱩᱞᱩᱡ ᱵᱚᱞᱮ ᱱᱚᱝᱠᱟ ᱵᱟᱝ ᱚᱞᱚᱜᱼᱟ᱾ ᱟᱫᱚ ᱤᱧᱤᱧ ᱢᱮᱱᱟ ᱵᱷᱟᱹᱭ, ᱰᱤᱡᱮ ᱯᱷᱚᱨ ᱡᱤᱥᱟᱥ, ᱟᱢ ᱛᱤᱱᱟᱹᱜ ᱜᱟᱱ ᱚᱞᱪᱤᱠᱤ ᱞᱤᱯᱤ ᱛᱮᱢ ᱚᱞ ᱯᱟᱲᱦᱟᱣ ᱠᱟᱱᱟ? ᱛᱤᱱᱟᱹᱜ ᱵᱟᱰᱟᱭ ᱢᱮᱱᱟᱜ ᱟᱠᱟᱫ ᱛᱟᱢᱟ? ᱱᱚᱣᱟ ᱤᱧᱮᱢ ᱞᱟᱹᱭᱟᱹᱧᱟᱹ? ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ, ᱟᱨ ᱱᱚᱜᱼᱚᱭ ᱥᱮᱸᱜᱮᱞ ᱡᱚᱦᱟᱨ ᱤᱭᱩᱴᱩᱵᱽ ᱪᱮᱱᱮᱞ ᱯᱮ ᱧᱮᱞᱮᱫ ᱠᱟᱱ, ᱛᱚᱵᱮ ᱛᱤᱦᱤᱧ ᱫᱚ ᱟᱵᱚ ᱵᱚᱱ ᱜᱟᱯᱟᱞ ᱢᱟᱨᱟᱜᱼᱟ ᱱᱩᱭ ᱰᱤᱡᱮ ᱯᱷᱚᱨ ᱡᱤᱥᱟᱥ᱾ ᱱᱩᱭ ᱢᱤᱫ ᱵᱟᱨ ᱠᱟᱛᱷᱟ ᱤᱧ ᱡᱟᱦᱟᱸᱧ ᱨᱚᱲ ᱞᱮᱜᱼᱟ ᱦᱟᱸᱜ ᱞᱟᱦᱟ ᱵᱷᱤᱰᱤᱭᱳ ᱨᱮ, ᱚᱱᱟᱨᱮ ᱤᱥᱟᱹᱭ ᱦᱚᱲ ᱠᱚᱪᱤᱧ ᱫᱳᱥᱤ ᱞᱮᱫ ᱠᱚᱣᱟ ᱱᱚᱝᱠᱟ, ᱚᱞᱪᱤᱠᱤ ᱞᱤᱯᱤ ᱠᱚ ᱵᱤᱨᱳᱫᱮᱫ ᱠᱟᱱᱟ᱾ ᱟᱨ ᱚᱱᱟ ᱫᱚ ᱤᱧ ᱯᱨᱚᱢᱟᱱ ᱫᱟᱲᱮᱭᱟᱜ ᱠᱟᱱᱟ ᱡᱮ ᱩᱱᱠᱩ ᱫᱚ ᱥᱟᱹᱨᱤᱜᱮ ᱤᱥᱟᱹᱭ ᱦᱚᱲ ᱜᱮ ᱚᱞᱪᱤᱠᱤ ᱞᱤᱯᱤ ᱠᱚ ᱵᱤᱨᱳᱫᱮᱫ ᱠᱟᱱᱟ᱾ ᱢᱟᱱᱮ ᱥᱟᱸᱜᱮ ᱫᱚ ᱵᱟᱝ ᱨᱮᱦᱚᱸ ᱠᱤᱪᱷᱩ ᱜᱟᱱ ᱠᱚ ᱵᱤᱨᱳᱫᱮᱫ ᱠᱟᱱᱟ, ᱡᱚᱛᱚ ᱦᱚᱲ ᱫᱚ ᱦᱟᱸᱜ ᱵᱟᱠᱚ ᱵᱤᱨᱳᱫ ᱫᱟ᱾ ᱠᱤᱪᱷᱩ ᱫᱚᱠᱚ ᱚᱞ ᱯᱟᱲᱦᱟᱣ ᱠᱟᱱᱟ, ᱩᱱᱠᱩ ᱠᱚ ᱥᱟᱯᱳᱨᱴᱮᱫ ᱠᱟᱱ ᱨᱮᱦᱚᱸ ᱢᱟᱱᱮ ᱩᱱᱠᱩ ᱫᱚ ᱢᱟᱱᱮ ᱵᱟᱠᱚ ᱞᱟᱦᱟ ᱵᱟᱲᱟᱭ ᱠᱟᱱᱟ ᱵᱤᱨᱳᱫ ᱞᱟᱹᱜᱤᱫ᱾ ᱠᱤᱪᱷᱩ ᱜᱟᱱ ᱠᱷᱮᱯᱟ ᱪᱚᱫᱟ ᱢᱮᱱᱟᱜ ᱠᱚᱣᱟ, ᱱᱩᱠᱩ ᱫᱚ ᱚᱞ ᱯᱟᱲᱦᱟᱣ ᱜᱮ ᱵᱟᱠᱚ ᱚᱞ ᱯᱟᱲᱦᱟᱣ ᱠᱟᱱᱟ, ᱚᱱᱟᱛᱮ ᱵᱟᱰᱟᱭ ᱜᱮ ᱵᱟᱹᱱᱩᱜ ᱛᱟᱠᱚᱣᱟ, ᱜᱮᱭᱟᱱ ᱜᱮ ᱵᱟᱹᱱᱩᱜᱼᱟ ᱚᱞᱪᱤᱠᱤ ᱵᱟᱵᱚᱛ ᱨᱮᱱᱟᱜ᱾ ᱛᱚ ᱩᱱᱠᱩ ᱠᱚ ᱵᱤᱨᱳᱫᱮᱫ ᱠᱟᱱᱟ ᱦᱟᱸᱜ᱾ ᱛᱤᱦᱤᱧ ᱱᱩᱭ ᱰᱤᱡᱮ ᱯᱷᱚᱨ ᱡᱤᱥᱟᱥ, ᱤᱧ ᱚᱱᱟᱨᱮᱧ ᱨᱚᱲ ᱞᱮᱜᱼᱟ ᱡᱮ ᱠᱷᱨᱤᱥᱴᱟᱱ ᱫᱷᱚᱨᱢᱚ ᱨᱮᱱ ᱦᱚᱲ ᱫᱚ ᱥᱮ ᱤᱥᱟᱹᱭ ᱦᱚᱲ ᱫᱚᱠᱚ ᱚᱞᱪᱤᱠᱤ ᱞᱤᱯᱤ ᱠᱚ ᱵᱤᱨᱳᱫᱮᱫ ᱠᱟᱱᱟ, ᱡᱮ ᱪᱮᱫᱟᱜ ᱡᱮ ᱩᱱᱠᱩ ᱫᱚ ᱫᱷᱚᱨᱚᱢ ᱠᱚᱱᱵᱷᱟᱨᱴᱮᱰ ᱦᱚᱲ ᱠᱟᱱᱟ ᱠᱚ, ᱚᱱᱟ ᱵᱟᱵᱚᱛ ᱛᱮ ᱩᱱᱠᱩ ᱫᱚ ᱵᱤᱫᱮᱥ ᱨᱮᱱᱟᱜ ᱜᱮ ᱞᱤᱯᱤ, ᱵᱤᱫᱮᱥ ᱨᱮᱱᱟᱜ ᱜᱮ ᱫᱷᱚᱨᱚᱢ ᱱᱚᱝᱠᱟ ᱠᱚ ᱟᱯᱱᱟᱨᱮᱫ ᱠᱟᱱᱛᱮ ᱵᱷᱟᱨᱚᱛ ᱨᱮᱱᱟᱜ ᱡᱟᱦᱟᱸ ᱫᱚ ᱦᱟᱸᱜ ᱟᱹᱫᱤᱵᱟᱹᱥᱤ ᱥᱟᱱᱛᱟᱲ ᱠᱚ ᱞᱟᱹᱜᱤᱫ ᱚᱞ ᱠᱟᱱᱟ ᱚᱞᱪᱤᱠᱤ ᱞᱤᱯᱤ, ᱱᱚᱣᱟ ᱫᱚ ᱵᱟᱠᱚ ᱟᱯᱱᱟᱨᱮᱫ ᱠᱟᱱᱟ᱾ ᱟᱫᱚ ᱴᱷᱤᱠ ᱜᱮᱭᱟ, ᱱᱤᱭᱟᱹ ᱜᱮ ᱤᱧ ᱟᱢ ᱠᱩᱠᱞᱤ ᱛᱟᱦᱮᱱ ᱠᱟᱱᱟ, ᱟᱨ ᱢᱤᱫᱴᱮᱡ ᱨᱤᱯᱞᱟᱭ ᱵᱷᱤᱰᱤᱭᱳ ᱵᱮᱱᱟᱣ ᱢᱮ ᱡᱮ ᱚᱞ ᱪᱤᱠᱤ ᱞᱤᱯᱤ ᱛᱮ ᱚᱞ ᱯᱟᱲᱦᱟᱜ ᱞᱟᱹᱜᱤᱫ ᱟᱯᱮ ᱨᱮᱱ ᱯᱚᱨᱤᱵᱟᱨ ᱥᱮ ᱟᱢ ᱠᱚ ᱚᱨ ᱤᱫᱤ ᱟᱠᱟᱫ ᱢᱮᱭᱟ? ᱡᱟᱦᱟᱸᱭ ᱱᱩᱠᱩ ᱚᱞ ᱪᱤᱠᱤ ᱠᱚ ᱥᱟᱯᱳᱨᱴ ᱠᱟᱜᱼᱟ, ᱩᱱᱠᱩ ᱦᱚᱲ ᱟᱢ ᱠᱚ ᱚᱨ ᱤᱫᱤ ᱟᱠᱟᱫ ᱢᱮᱭᱟ ᱥᱠᱩᱞ ᱚᱲᱟᱜ, ᱥᱠᱩᱞ ᱚᱲᱟᱜ ᱠᱚ ᱚᱨ ᱤᱫᱤ ᱟᱠᱟᱫ ᱢᱮᱭᱟ ᱟᱨ ᱠᱚ ᱢᱮᱛᱟᱢ ᱠᱟᱱᱟ ᱡᱮ, "ᱢᱟ ᱚᱞ ᱪᱤᱠᱤ ᱛᱮ ᱯᱟᱲᱦᱟᱜ ᱢᱮ"? ᱥᱮ ᱟᱯᱮ ᱨᱮᱱ ᱯᱚᱨᱤᱵᱟᱨ ᱠᱚ ᱚᱨ ᱤᱫᱤ ᱟᱠᱟᱫ ᱠᱚᱣᱟ ᱡᱮ ᱡᱚᱵᱚᱨ ᱡᱚᱥᱛᱤ ᱥᱠᱩᱞ ᱚᱲᱟᱜ ᱟᱨ ᱠᱚ ᱯᱟᱲᱦᱟᱣ ᱦᱚᱪᱚᱭᱮᱫ ᱠᱚᱣᱟ, ᱱᱚᱝᱠᱟ ᱠᱚ ᱢᱮᱱ ᱠᱟᱣᱟᱫ ᱯᱮᱭᱟ? ᱟᱜᱟᱨ ᱚᱱᱠᱟ ᱵᱟᱠᱚ ᱢᱮᱱ ᱠᱟᱣᱟᱫ ᱯᱮ ᱠᱷᱟᱱ ᱫᱚ ᱪᱮᱫ ᱞᱟᱹᱜᱤᱫ ᱛᱟᱦᱚᱞᱮ ᱚᱱᱟ ᱵᱷᱤᱰᱤᱭᱳ ᱨᱮᱢ ᱢᱮᱢᱮᱱ ᱠᱟᱱᱟ ᱡᱮ ᱱᱚᱜᱼᱚᱭ ᱟᱞᱮ ᱫᱚ ᱡᱚᱵᱚᱨ ᱡᱚᱥᱛᱤ ᱠᱚ ᱞᱟᱜᱟᱣ ᱞᱮ ᱠᱟᱱᱟ, ᱡᱚᱵᱚᱨ ᱡᱚᱥᱛᱤ ᱠᱚ ᱯᱟᱲᱦᱟᱣ ᱦᱚᱪᱚᱭᱮᱫ ᱞᱮᱭᱟ? ᱟᱨᱮ ᱵᱚᱠᱟ ᱪᱳᱫᱟ, ᱟᱢᱤᱧ ᱢᱮᱛᱟᱢ ᱠᱟᱱᱟ, ᱟᱢ ᱡᱟᱦᱟᱸ ᱞᱤᱯᱤ ᱛᱮᱜᱮ ᱚᱞ ᱯᱟᱲᱦᱟᱜ ᱥᱟᱱᱟᱭᱮᱫ ᱢᱮᱭᱟ, ᱚᱞ ᱯᱟᱲᱦᱟᱜ ᱢᱮ, ᱠᱤᱱᱛᱩ ᱞᱤᱯᱤᱢ ᱵᱤᱨᱳᱫᱟ ᱪᱮᱫᱟᱜ? ᱟᱨᱮ ᱵᱷᱟᱭ, ᱥᱟᱱᱛᱟᱞ ᱯᱟᱨᱜᱟᱱᱟ ᱨᱮ ᱚᱸᱰᱮ ᱟᱞᱮ ᱞᱮ ᱢᱮᱱᱫᱟ ᱡᱮ ᱡᱷᱟᱲᱠᱷᱚᱸᱰ ᱫᱤᱥᱚᱢ ᱥᱮ ᱥᱟᱱᱛᱟᱞ ᱯᱟᱨᱜᱟᱱᱟ ᱫᱚ ᱟᱹᱫᱤᱵᱟᱹᱥᱤ ᱠᱚ ᱞᱟᱹᱜᱤᱫ ᱫᱤᱥᱚᱢ ᱠᱟᱱᱟ᱾ ᱚᱸᱰᱮ ᱡᱩᱫᱤ ᱥᱟᱱᱛᱟᱞᱤ ᱨᱟᱡᱽ ᱵᱷᱟᱥᱟ ᱵᱟᱝ ᱦᱩᱭᱩᱜᱼᱟ, ᱚᱞ ᱪᱤᱠᱤ ᱞᱤᱯᱤ ᱛᱮ ᱡᱩᱫᱤ ᱚᱞ ᱯᱟᱲᱦᱟᱜ ᱡᱩᱫᱤ ᱵᱟᱝ ᱦᱩᱭᱩᱜᱼᱟ, ᱪᱮᱠᱟᱛᱮ ᱜᱩᱡᱽᱨᱟᱴ ᱨᱮ ᱦᱩᱭᱩᱜᱼᱟ ᱥᱟᱱᱛᱟᱞᱤ ᱨᱟᱡᱽ ᱵᱷᱟᱥᱟ? ᱟᱥᱟᱢ ᱨᱮ ᱦᱩᱭᱩᱜᱼᱟ? ᱛᱟᱢᱤᱞᱱᱟᱰᱩ ᱨᱮ ᱦᱩᱭᱩᱜᱼᱟ? ᱥᱮ ᱠᱮᱨᱟᱞ ᱨᱮ ᱦᱩᱭᱩᱜᱼᱟ? ᱥᱮ ᱯᱟᱧᱡᱟᱵᱽ ᱨᱮ ᱦᱩᱭᱩᱜᱼᱟ? ᱱᱚᱣᱟ ᱟᱢ ᱞᱟᱹᱭ ᱢᱮ᱾ ᱤᱧ ᱫᱚᱧ ᱢᱮᱛᱟᱢ ᱠᱟᱱᱟ ᱡᱮ ᱡᱷᱟᱲᱠᱷᱚᱸᱰ ᱫᱤᱥᱚᱢ ᱨᱮᱜᱮ ᱥᱟᱱᱛᱟᱞᱤ ᱨᱟᱡᱽ ᱵᱷᱟᱥᱟ ᱦᱩᱭᱩᱜᱼᱟ, ᱚᱞ ᱪᱤᱠᱤ ᱞᱤᱯᱤ ᱛᱮ ᱚᱸᱰᱮ ᱜᱮ ᱯᱟᱲᱦᱟᱜ ᱫᱚ ᱦᱩᱭᱩᱜᱼᱟ, ᱵᱩᱡᱷᱟᱹᱣ ᱠᱮᱜᱼᱟᱢ? ᱥᱮᱞᱮᱫ ᱛᱮ ᱮᱴᱟᱜ ᱮᱴᱟᱜ ᱥᱴᱮᱴ ᱨᱮᱦᱚᱸ ᱡᱟᱦᱟᱸ ᱞᱮᱠᱟ ᱟᱹᱫᱤᱵᱟᱹᱥᱤ ᱥᱟᱱᱛᱟᱞ ᱠᱚ ᱢᱮᱱᱟᱜ ᱠᱚᱣᱟ ᱥᱮ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚ ᱚᱞ ᱯᱟᱲᱦᱟᱣ ᱫᱟᱲᱮᱭᱟᱜᱼᱟ ᱚᱞ ᱪᱤᱠᱤ ᱞᱤᱯᱤ ᱛᱮ᱾ ᱟᱵᱚ ᱥᱟᱱᱟᱢ ᱦᱚᱲ ᱠᱚᱜᱮ ᱵᱚᱱ ᱵᱟᱲᱟᱭᱟ ᱚᱞ ᱪᱤᱠᱤ ᱞᱤᱯᱤ ᱫᱚ ᱮᱭᱤᱴ ᱥᱤᱰᱩᱞ ᱨᱮ ᱢᱮᱱᱟᱜ ᱟᱠᱟᱫᱟ, ᱥᱮ ᱚᱱᱠᱟ ᱞᱮᱠᱟᱛᱮ ᱛᱮᱦᱮᱧ ᱟᱵᱚ ᱵᱚᱱ ᱠᱷᱚᱡᱚᱜ ᱠᱟᱱᱟ ᱡᱮ ᱚᱞ ᱪᱤᱠᱤ ᱞᱤᱯᱤ ᱛᱮᱜᱮ ᱵᱚᱱ ᱯᱟᱲᱦᱟᱜ ᱢᱟ, ᱥᱟᱸᱜᱮ ᱦᱚᱲ ᱱᱚᱝᱠᱟ ᱵᱚᱱ ᱢᱮᱱᱮᱫ ᱠᱟᱱᱟ᱾ ᱠᱤᱱᱛᱩ ᱛᱮᱦᱮᱧ ᱟᱯᱮ ᱱᱚᱣᱟ ᱯᱮ ᱵᱤᱨᱳᱫᱮᱫ ᱠᱟᱱᱛᱮ ᱤᱧ ᱫᱚ ᱚᱱᱟ ᱵᱷᱤᱰᱤᱭᱳ ᱨᱤᱧ ᱨᱚᱲ ᱞᱮᱫᱼᱟ᱾ ᱤᱱᱟᱹ ᱠᱟᱛᱮ ᱢᱤᱫᱴᱮᱡ ᱠᱟᱛᱷᱟ ᱪᱮᱫ ᱮᱢ ᱢᱮᱱ ᱠᱟᱣᱫᱤᱧᱟ? ᱟᱹᱫᱤᱵᱟᱹᱥᱤ ᱥᱟᱱᱛᱟᱞ ᱚᱠᱚᱭ ᱯᱮ ᱧᱩᱢᱩᱜ ᱠᱟᱱ, ᱟᱯᱮ ᱡᱩᱫᱤ ᱫᱷᱚᱨᱚᱢ ᱵᱟᱯᱮ ᱠᱚᱱᱵᱷᱟᱨᱴ ᱠᱟᱫᱟ, ᱮᱸᱰᱮᱠᱷᱟᱱ ᱟᱯᱮ ᱫᱚ ᱚᱠᱚᱭ ᱠᱚ ᱵᱚᱸᱜᱟ ᱥᱮᱵᱟ ᱨᱮ ᱢᱮᱱᱟᱜ ᱯᱮ? ᱪᱮᱫᱟᱜ ᱮᱴᱟᱜ ᱮᱴᱟᱜ ᱫᱷᱚᱨᱚᱢ ᱨᱮᱫᱚ ᱢᱮᱱᱟᱜ ᱯᱮᱭᱟ? ᱪᱮᱫᱟᱜ ᱮᱴᱟᱜ ᱮᱴᱟᱜ ᱫᱷᱚᱨᱚᱢ ᱨᱮᱫᱚ ᱢᱮᱱᱟᱜ ᱯᱮᱭᱟ? ᱟᱯᱮ ᱢᱟ ᱢᱤᱫᱴᱮᱡ ᱫᱷᱚᱨᱚᱢ ᱨᱮᱜᱮ ᱛᱟᱦᱮᱱ ᱡᱟᱹᱨᱩᱲ ᱛᱷᱚ᱾ ᱚᱠᱚᱭ ᱫᱚ ᱢᱮᱱᱟᱜ ᱯᱮᱭᱟ ᱵᱮᱫᱤᱱ ᱨᱮ, ᱚᱠᱚᱭ ᱫᱚ ᱢᱮᱱᱟᱜ ᱯᱮᱭᱟ ᱥᱟᱨᱱᱟ ᱨᱮ, ᱚᱠᱚᱭ ᱫᱚ ᱢᱮᱱᱟᱜ ᱯᱮᱭᱟ ᱥᱟᱹᱨᱤ ᱨᱮ, ᱚᱠᱚᱭ ᱫᱚ ᱢᱮᱱᱟᱜ ᱯᱮᱭᱟ ᱨᱟᱢ ᱵᱟᱵᱟ ᱨᱮ, ᱚᱠᱚᱭ ᱫᱚ ᱢᱮᱱᱟᱜ ᱯᱮᱭᱟ ᱥᱚᱛᱛᱚᱢ ᱥᱤᱵᱚᱢ ᱥᱩᱱᱫᱚᱨᱟᱢ ᱫᱷᱚᱨᱚᱢ ᱨᱮ, ᱚᱠᱚᱭ ᱫᱚ ᱠᱩᱸᱰᱞᱤ ᱨᱮ, ᱚᱠᱚᱭ ᱫᱚ ᱢᱟᱨᱟᱝ ᱵᱩᱨᱩ ᱨᱮ᱾ ᱱᱚᱣᱟ ᱫᱚ ᱪᱮᱫ ᱠᱟᱱᱟ ᱭᱟ? ᱟᱨᱦᱚᱸ ᱩᱞᱴᱟᱹ ᱛᱮ ᱤᱥᱟᱹᱭ ᱦᱚᱲ ᱜᱮᱢ ᱢᱮᱛᱟ ᱠᱚ ᱠᱟᱱᱟ ᱡᱮ ᱫᱷᱚᱨᱚᱢ ᱠᱚ ᱠᱚᱱᱵᱷᱟᱨᱴ ᱠᱟᱫᱟ᱾ ᱫᱷᱚᱨᱚᱢ ᱫᱚ ᱟᱯᱮ ᱯᱮ ᱠᱚᱱᱵᱷᱟᱨᱴ ᱠᱟᱫᱟ ᱟᱯᱮ᱾ ᱵᱩᱡᱷᱟᱹᱣ? ᱡᱮ ᱫᱷᱚᱨᱚᱢ ᱵᱟᱵᱚᱫ ᱨᱮ ᱫᱷᱚᱨᱚᱢ ᱠᱚᱱᱵᱷᱟᱨᱴ ᱦᱚᱲ ᱫᱚ ᱵᱚᱞᱮ ᱤᱧ ᱠᱟᱱᱟ᱾ ᱮᱲᱮ ᱵᱚᱠᱟ ᱪᱳᱫᱟ ᱠᱟᱱᱟᱭᱮᱢ᱾ ᱟᱢ ᱠᱟᱱᱟᱢ ᱭᱟ ᱫᱷᱚᱨᱚᱢ ᱠᱚᱱᱵᱷᱟᱨᱴ ᱦᱚᱲ ᱫᱚᱧ ᱞᱟᱹᱭᱟᱢ ᱠᱟᱱᱟ᱾ ᱠᱟᱨᱚᱱ ᱪᱮᱫᱟᱜ? ᱱᱚᱜᱼᱚᱭ ᱱᱤᱛᱚᱜ ᱡᱟᱦᱟᱸ ᱛᱤᱱᱟᱹᱜ ᱜᱮᱠᱚ ᱞᱟᱹᱭᱮᱫ ᱠᱟᱱᱟ ᱡᱮ ᱦᱟᱹᱱᱤ ᱡᱷᱚᱴᱤᱭᱟ, ᱦᱟᱹᱱᱤ ᱵᱤᱫᱤᱱ, ᱦᱟᱹᱱᱤ ᱥᱟᱹᱨᱤ, ᱤᱧ ᱥᱟᱨᱱᱟ, ᱥᱟᱱᱟᱢ ᱦᱚᱲ ᱜᱮ ᱛᱷᱚᱲᱟ ᱟᱞᱮ ᱡᱟᱦᱮᱨ ᱨᱮᱞᱮ ᱵᱚᱸᱜᱟᱜ ᱠᱟᱱᱟ᱾ ᱵᱚᱸᱜᱟ ᱵᱩᱨᱩ ᱢᱟᱠᱚ ᱩᱱᱠᱩ ᱠᱟᱱ ᱛᱟᱞᱮ ᱜᱮᱭᱟ᱾ ᱛᱤᱦᱤᱧ ᱧᱮᱞ ᱢᱮ, ᱟᱹᱫᱤᱵᱟᱹᱥᱤ ᱥᱟᱱᱛᱟᱞ ᱠᱚ ᱱᱚᱣᱟ ᱵᱷᱟᱨᱚᱛ ᱫᱤᱥᱚᱢ ᱨᱮ ᱥᱮ ᱟᱹᱫᱤᱵᱟᱹᱥᱤ ᱠᱚ ᱞᱟᱹᱜᱤᱫ ᱫᱷᱚᱨᱚᱢ ᱠᱚᱞᱚᱢ ᱠᱳᱰ ᱵᱟᱝ ᱧᱟᱢ ᱟᱠᱟᱱ ᱛᱮ ᱥᱟᱸᱜᱮ ᱦᱚᱲ ᱠᱚ ᱤᱥᱟᱹᱭ ᱠᱟᱱᱟ, ᱥᱟᱸᱜᱮ ᱦᱚᱲ ᱠᱚ ᱢᱩᱥᱞᱟᱹᱣ ᱠᱟᱱᱟ, ᱥᱟᱸᱜᱮ ᱦᱚᱲ ᱠᱚ ᱦᱤᱱᱫᱩ ᱠᱟᱱᱟ᱾ ᱴᱷᱤᱠ ᱚᱱᱠᱟ ᱜᱮ ᱡᱩᱫᱤ ᱟᱹᱫᱤᱵᱟᱹᱥᱤ ᱠᱚ ᱞᱟᱹᱜᱤᱫ ᱦᱚᱸ ᱢᱤᱫᱴᱮᱡ ᱡᱩᱫᱤ ᱫᱷᱚᱨᱚᱢ ᱠᱚᱞᱚᱢ ᱠᱳᱰ ᱧᱟᱢᱚᱜᱼᱟ ᱥᱮ, ᱡᱟᱦᱟᱸ ᱧᱩᱛᱩᱢ ᱛᱮᱜᱮ, ᱵᱟᱝ ᱫᱚ ᱜᱟᱯᱟ ᱵᱤᱫᱤᱱ ᱧᱩᱛᱩᱢ ᱛᱮ ᱧᱟᱢᱚᱜ ᱠᱟᱱ, ᱵᱟᱝ ᱫᱚ ᱜᱟᱯᱟ ᱥᱟᱹᱨᱤ ᱧᱩᱛᱩᱢ ᱛᱮ ᱧᱟᱢᱚᱜ ᱠᱟᱱ, ᱵᱟᱝ ᱫᱚ ᱜᱟᱯᱟ ᱥᱟᱨᱱᱟ ᱧᱩᱛᱩᱢ ᱛᱮ ᱧᱟᱢᱚᱜ ᱠᱟᱱ, ᱡᱟᱦᱟᱸ ᱧᱩᱛᱩᱢ ᱛᱮᱜᱮ, ᱩᱱᱠᱩ ᱦᱚᱲᱤᱧ ᱞᱟᱹᱭᱟᱢ ᱠᱟᱱᱟ, ᱫᱷᱚᱨᱚᱢ ᱠᱚᱞᱚᱢ ᱠᱳᱰ ᱧᱟᱢ ᱠᱟᱛᱮ ᱢᱤᱫ ᱴᱷᱮᱡᱚᱜ ᱟᱠᱚ ᱟᱨ ᱢᱤᱫ ᱴᱷᱮᱡ ᱠᱟᱛᱮ ᱱᱩᱠᱩ ᱟᱠᱚᱣᱟᱜ ᱵᱚᱸᱜᱟ ᱵᱩᱨᱩ ᱠᱚ ᱢᱟᱱᱟᱣ ᱵᱟᱛᱟᱣᱟ᱾ ᱱᱤᱛ ᱫᱚ ᱫᱷᱚᱨᱚᱢ ᱠᱚᱞᱚᱢ ᱠᱳᱰ ᱵᱟᱹᱱᱩᱜ ᱛᱮ ᱦᱟᱹᱱᱤ ᱦᱟᱹᱱᱤ ᱞᱮᱠᱟᱭ ᱞᱟᱹᱭᱟ, ᱦᱟᱹᱱᱤ ᱦᱟᱹᱱᱤ ᱞᱮᱠᱟᱭ ᱞᱟᱹᱭᱟ, ᱦᱟᱹᱱᱤ ᱦᱟᱹᱱᱤ ᱞᱮᱠᱟᱭ ᱵᱚᱸᱜᱟ ᱵᱩᱨᱩᱭᱟ, ᱴᱷᱤᱠ ᱜᱮᱭᱟ᱾ ᱟᱨ ᱚᱱᱠᱟ ᱞᱮᱠᱟᱛᱮ ᱛᱮᱦᱮᱧ ᱥᱟᱹᱨᱤ ᱜᱮᱵᱚᱱ ᱧᱮᱞ ᱠᱮᱠᱚᱣᱟ, ᱚᱠᱚᱭ ᱠᱚᱫᱚ 14 ᱛᱟᱹᱨᱤᱠᱷ ᱦᱚᱸᱠᱚ ᱥᱚᱨᱦᱟᱭᱚᱜ ᱠᱟᱱᱟ, ᱚᱠᱚᱭ ᱠᱚᱫᱚ 9 ᱛᱟᱹᱨᱤᱠᱷ ᱨᱮᱠᱚ ᱥᱚᱨᱦᱟᱭᱚᱜ ᱠᱟᱱᱟ, ᱚᱠᱚᱭ ᱠᱚᱫᱚ ᱥᱚᱨᱦᱟᱭ ᱵᱚᱸᱜᱟ ᱨᱮᱜᱮ ᱠᱚ ᱥᱚᱨᱦᱟᱭᱚᱜ ᱠᱟᱱᱟ᱾ ᱫᱷᱚᱨᱚᱢ ᱠᱚᱞᱚᱢ ᱠᱳᱰ ᱵᱟᱝ ᱠᱷᱟᱹᱛᱤᱨ ᱛᱮ ᱱᱚᱝᱠᱟ ᱫᱚ ᱦᱩᱭᱩᱜ ᱠᱟᱱᱟ᱾ ᱡᱩᱫᱤ ᱫᱷᱚᱨᱚᱢ ᱠᱚᱞᱚᱢ ᱠᱳᱰ ᱦᱩᱭ ᱠᱚᱜᱼᱟ ᱥᱮ, ᱛᱚ ᱢᱤᱫ ᱫᱚᱢ ᱛᱮᱜᱮ ᱟᱯᱮ ᱞᱮᱠᱟ ᱡᱟᱦᱟᱸ ᱫᱚ ᱡᱤᱥᱩᱣᱟᱜ ᱵᱟᱨᱛᱷᱰᱮ ᱯᱮ ᱢᱟᱱᱟᱣᱟ, ᱴᱷᱤᱠ ᱚᱱᱠᱟ ᱜᱮ ᱢᱤᱫ ᱫᱤᱱ ᱛᱮ ᱥᱮ ᱢᱤᱫ ᱛᱟᱹᱨᱤᱠᱷ ᱛᱮ ᱦᱩᱭᱩᱜᱼᱟ᱾ ᱱᱚᱣᱟ ᱫᱚ ᱤᱧᱟᱹᱜ ᱯᱟᱹᱛᱭᱟᱹᱣ ᱢᱮᱱᱟᱜ ᱟᱠᱟᱫᱟ, ᱫᱷᱚᱨᱚᱢ ᱠᱚᱞᱚᱢ ᱠᱳᱰ ᱧᱟᱢ ᱠᱟᱛᱮ, ᱴᱷᱤᱠ ᱜᱮᱭᱟ᱾ ᱡᱚᱵ ᱛᱚᱠ ᱫᱷᱚᱨᱚᱢ ᱠᱚᱞᱚᱢ ᱠᱳᱰ ᱵᱟᱝ ᱧᱟᱢᱚᱜᱼᱟ, ᱤᱱ ᱫᱷᱟᱹᱵᱤᱡ ᱫᱚ ᱢᱟᱱᱮ ᱱᱚᱣᱟ ᱢᱟᱱᱮ ᱥᱟᱠᱥᱮᱥᱯᱷᱩᱞ ᱵᱟᱝ ᱛᱟᱦᱮᱱ ᱜᱮᱭᱟ᱾ ᱮᱱᱦᱚᱸ ᱰᱤᱢᱟᱱᱰ ᱢᱟ ᱵᱟᱰᱟᱭ ᱜᱮᱭᱟᱢ ᱛᱷᱚᱨ ᱟᱢ, 2011 ᱨᱮ ᱥᱟᱸᱜᱮ ᱦᱚᱲ ᱥᱟᱨᱱᱟ ᱫᱷᱚᱨᱚᱢ ᱠᱚᱞᱚᱢ ᱠᱳᱰ ᱠᱚ ᱚᱞ ᱠᱟᱜᱼᱟ, 50 ᱞᱟᱠᱷ᱾ ᱛᱚ ᱟᱥ ᱢᱮᱱᱟᱜ ᱠᱟᱫᱟ ᱡᱮ ᱡᱟᱹᱨᱩᱲ ᱜᱮ ᱥᱟᱨᱱᱟ ᱫᱷᱚᱨᱚᱢ ᱠᱚᱞᱚᱢ ᱠᱳᱰ ᱜᱮ ᱧᱟᱢᱚᱜᱼᱟ᱾ ᱟᱨ ᱵᱟᱹᱠᱤ ᱢᱟ ᱛᱷᱚᱲᱟ ᱛᱷᱚᱲᱟ ᱜᱮ ᱢᱮᱱᱟᱜ ᱛᱟᱠᱚᱣᱟ᱾ ᱞᱳᱠᱯᱤᱠ ᱥᱮᱱᱥᱟᱥ ᱨᱮ ᱡᱟᱦᱟᱸ ᱫᱚ ᱦᱟᱸᱜ ᱠᱚ ᱚᱞ ᱞᱮᱜᱼᱟ, ᱱᱚᱣᱟ ᱢᱟᱢ ᱵᱟᱲᱟᱭ ᱜᱮᱭᱟ᱾ ᱛᱚ ᱚᱱᱟ ᱞᱮᱠᱟᱛᱮ ᱤᱧ ᱟᱢᱤᱧ ᱞᱟᱹᱭᱟᱢ ᱠᱟᱱᱟ ᱡᱮ ᱛᱤᱦᱤᱧ ᱢᱤᱫᱴᱮᱡ ᱠᱟᱛᱷᱟᱢ ᱨᱚᱲ ᱠᱟᱜ, ᱡᱷᱟᱲᱠᱷᱚᱸᱰ ᱫᱤᱥᱚᱢ, ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱥᱟᱱᱛᱟᱞ ᱠᱚᱣᱟᱜ ᱜᱟᱲ ᱠᱟᱱᱟ, ᱫᱤᱥᱚᱢ ᱠᱟᱱᱟ᱾ ᱚᱸᱰᱮ ᱡᱩᱫᱤ ᱥᱟᱱᱛᱟᱞᱤ ᱨᱟᱡᱽ ᱵᱷᱟᱥᱟ ᱵᱟᱝ ᱦᱩᱭᱩᱜᱼᱟ, ᱛᱚᱵᱮ ᱚᱠᱟᱨᱮ ᱦᱩᱭᱩᱜᱼᱟ? ᱜᱩᱡᱽᱨᱟᱴ ᱨᱮ ᱦᱩᱭᱩᱜᱼᱟ ᱥᱟᱱᱛᱟᱞᱤ ᱨᱟᱡᱽ ᱵᱷᱟᱥᱟ? ᱥᱮ ᱟᱥᱟᱢ ᱨᱮ ᱦᱩᱭᱩᱜᱼᱟ ᱥᱟᱱᱛᱟᱞᱤ ᱨᱟᱡᱽ ᱵᱷᱟᱥᱟ? ᱥᱮ ᱯᱟᱧᱡᱟᱵᱽ ᱨᱮ ᱦᱩᱭᱩᱜᱼᱟ? ᱥᱮ ᱛᱟᱢᱤᱞᱱᱟᱰᱩ ᱨᱮ ᱦᱩᱭᱩᱜᱼᱟ? ᱥᱮ ᱠᱮᱨᱟᱞ ᱨᱮ ᱦᱩᱭᱩᱜᱼᱟ? ᱵᱟᱝ ᱜᱮ ᱛᱷᱚᱨ, ᱟᱹᱫᱤᱵᱟᱹᱥᱤ ᱠᱚ ᱞᱟᱹᱜᱤᱫ ᱢᱤᱫᱴᱮᱡ ᱜᱟᱲ ᱦᱟᱹᱴᱤᱧ ᱠᱟᱱᱟ ᱥᱮ ᱥᱴᱮᱴ ᱦᱟᱹᱴᱤᱧ ᱠᱟᱱᱟ, ᱡᱷᱟᱲᱠᱷᱚᱸᱰ ᱫᱤᱥᱚᱢ, ᱥᱳᱱᱟ ᱫᱤᱥᱚᱢ, ᱟᱹᱫᱤᱵᱟᱹᱥᱤ ᱠᱚᱣᱟᱜ ᱤᱧᱡᱤᱱ ᱚᱸᱰᱮ ᱜᱮ ᱠᱟᱱᱟ᱾ ᱚᱸᱰᱮ ᱡᱩᱫᱤ ᱥᱟᱱᱛᱟᱞᱤ ᱨᱟᱡᱽ ᱵᱷᱟᱥᱟ ᱦᱩᱭᱮᱱᱟ ᱥᱮ, ᱟᱵᱚᱨᱮᱱ ᱥᱟᱸᱜᱮ ᱟᱹᱫᱤᱵᱟᱹᱥᱤ ᱱᱤᱛ ᱡᱟᱦᱟᱸ ᱞᱮᱠᱟ ᱦᱟᱸᱜ ᱢᱮᱱᱟᱜ ᱠᱚᱣᱟ ᱥᱮ ᱟᱹᱰᱤ ᱠᱚᱢ, ᱠᱤᱪᱷᱩ ᱠᱚ ᱱᱩᱠᱨᱤᱭᱮᱫ ᱠᱟᱱ ᱜᱮᱭᱟ, ᱵᱟᱝ ᱫᱚ ᱵᱟᱝ, ᱠᱤᱪᱷᱩ ᱠᱚᱢ ᱢᱮᱱᱟᱜ ᱠᱚᱣᱟ, ᱚᱱᱟ ᱠᱷᱚᱱ ᱫᱚ ᱥᱟᱸᱜᱮ ᱠᱚ ᱱᱩᱠᱨᱤᱭᱟ, ᱪᱟᱹᱠᱨᱤ ᱠᱚ ᱧᱟᱢ ᱫᱟᱲᱮᱭᱟᱜᱼᱟ᱾ ᱟᱨ ᱥᱟᱱᱛᱟᱞᱤ ᱵᱷᱟᱥᱟ ᱛᱮ ᱡᱩᱫᱤ ᱯᱩᱞᱤᱥ ᱟᱫᱟᱞᱚᱛ ᱥᱮ ᱡᱟᱦᱟᱸ ᱨᱮᱜᱮ ᱦᱩᱭᱩᱜᱼᱟ, ᱨᱚᱲ ᱱᱤᱡᱮᱨᱟᱜ ᱵᱷᱟᱥᱟ ᱛᱮ, ᱛᱚ ᱛᱤᱱᱟᱹᱜ ᱢᱚᱡᱽ, ᱛᱤᱱᱟᱹᱜ ᱢᱚᱡᱟ ᱵᱩᱡᱷᱟᱹᱣ ᱠᱚᱜᱼᱟ᱾ ᱛᱮᱦᱮᱧ ᱵᱚᱱ ᱧᱮᱞ ᱠᱮᱭᱟ ᱵᱟᱝᱜᱟᱞ ᱨᱮ, ᱟᱢ ᱢᱟᱢ ᱵᱟᱝᱜᱟᱞ ᱨᱮᱱ ᱠᱟᱱᱟ, ᱛᱚ ᱵᱟᱝᱜᱟᱞ ᱨᱮ ᱵᱟᱝᱞᱟ ᱨᱟᱡᱽ ᱵᱷᱟᱥᱟ ᱜᱮ ᱢᱮᱱᱟᱜ ᱠᱟᱫᱟ᱾ ᱛᱚ ᱚᱸᱰᱮ ᱫᱚ ᱵᱩᱡᱷᱟᱹᱣ ᱢᱮ, ᱡᱟᱦᱟᱸ ᱨᱮᱜᱮ ᱯᱩᱞᱤᱥ ᱛᱷᱟᱱᱟᱢ ᱪᱟᱞᱟᱜ, ᱡᱟᱦᱟᱸ ᱨᱮᱜᱮᱢ ᱪᱟᱞᱟᱜ, ᱵᱚᱞᱮ ᱵᱟᱝᱞᱟ ᱛᱮᱜᱮᱢ ᱨᱚᱲᱟ᱾ ᱩᱲᱤᱭᱟ ᱨᱮᱢ ᱦᱮᱡ ᱞᱮᱱᱠᱷᱟᱡ, ᱥᱚᱨᱤ, ᱩᱲᱤᱥᱥᱟᱢ ᱦᱮᱡ ᱞᱮᱱᱠᱷᱟᱡ ᱚᱸᱰᱮ ᱦᱚᱸ ᱚᱱᱠᱟ ᱜᱮ, ᱛᱮᱞᱮᱝᱜᱟᱱᱟᱢ ᱥᱮᱱ ᱞᱮᱱᱠᱷᱟᱡ ᱚᱸᱰᱮ ᱦᱚᱸ ᱚᱱᱠᱟ ᱜᱮ, ᱛᱟᱢᱤᱞᱱᱟᱰᱩᱢ ᱥᱮᱱ ᱞᱮᱱᱠᱷᱟᱡ ᱚᱸᱰᱮ ᱦᱚᱸ ᱚᱱᱠᱟ ᱜᱮ᱾ ᱟᱫᱚ ᱩᱱᱟᱹᱜ ᱜᱮ ᱡᱩᱫᱤ ᱫᱮᱣᱱᱟᱜᱽᱨᱤ ᱦᱚᱸ ᱢᱚᱡᱽ ᱜᱮᱭᱟ, ᱚᱠᱚᱭ ᱦᱚᱸ ᱵᱟᱝ ᱵᱤᱨᱳᱫᱷ ᱠᱟᱜᱼᱟ, ᱚᱱᱟ ᱫᱮᱣᱱᱟᱜᱽᱨᱤ ᱛᱮᱠᱚ ᱯᱟᱲᱦᱟᱣ ᱦᱚᱪᱚᱱᱟᱜ ᱜᱮ, ᱨᱳᱢᱟᱱ ᱛᱮᱠᱚ ᱯᱟᱲᱦᱟᱣ ᱦᱚᱪᱚᱱᱟᱜ ᱜᱮ᱾ ᱚᱠᱚᱨ ᱟᱞᱮ ᱢᱟᱹᱨᱤ, ᱱᱤᱛᱚᱜ ᱡᱮ ᱡᱟᱦᱮᱨ ᱵᱚᱸᱜᱟ ᱥᱟᱱᱛᱟᱲ ᱠᱚᱞᱮ ᱞᱟᱹᱭᱮᱫ ᱠᱟᱱᱟ ᱥᱮ, ᱢᱤᱫ ᱫᱤᱱ ᱜᱟᱱ ᱦᱚᱸ ᱚᱠᱟᱴᱟᱜ ᱞᱤᱯᱤ ᱦᱚᱸ ᱵᱟᱞᱮ ᱵᱤᱨᱳᱫᱷ ᱠᱟᱜᱼᱟ, ᱠᱤᱱᱛᱩ ᱛᱮᱦᱮᱧ ᱟᱯᱮ ᱯᱮ ᱵᱤᱨᱳᱫᱷ ᱫᱟ ᱪᱮᱫᱟᱜ? ᱵᱤᱨᱳᱫᱷ ᱫᱟᱯᱮ ᱪᱮᱫᱟᱜ? ᱟᱫᱚ ᱟᱢ ᱢᱤᱫᱴᱮᱡ ᱠᱟᱛᱷᱟ ᱱᱚᱣᱟᱧ ᱞᱟᱹᱭᱟᱢ ᱠᱟᱱᱟ, ᱟᱢ ᱛᱤᱥ ᱦᱚᱸ ᱡᱟᱹᱱᱤᱡ ᱟᱯᱮ ᱜᱷᱟᱨᱚᱸᱡᱽ ᱨᱮᱱ ᱦᱚᱲ ᱥᱮ ᱟᱢ ᱦᱚᱸ ᱵᱟᱠᱚ ᱢᱮᱱ ᱠᱟᱜ ᱢᱮᱭᱟ ᱡᱮ, "ᱫᱮᱞᱟ, ᱛᱤᱦᱤᱧ ᱫᱚ ᱮᱠ ᱥᱠᱩᱞ ᱚᱲᱟᱜ ᱪᱟᱞᱟᱜ ᱡᱟᱹᱨᱩᱲ ᱠᱟᱱᱟ ᱟᱨ ᱚᱞ ᱪᱤᱠᱤ ᱛᱮ ᱚᱞ ᱯᱟᱲᱦᱟᱜ ᱜᱮ ᱡᱟᱹᱨᱩᱲ ᱠᱟᱱᱟ᱾" ᱡᱟᱦᱟᱸ ᱛᱤᱥ ᱠᱚ ᱢᱮᱱ ᱠᱟᱜ ᱢᱮᱭᱟ? ᱵᱟᱠᱚ ᱢᱮᱱ ᱠᱟᱜ ᱢᱮᱭᱟ᱾ ᱛᱚ ᱟᱢ ᱵᱟᱠᱚ ᱢᱮᱱ ᱠᱟᱜ ᱢᱮ ᱠᱷᱟᱡ ᱪᱮᱫᱟᱜ ᱮᱢ ᱢᱮᱱᱫᱟ ᱡᱮ ᱡᱳᱨ ᱡᱚᱵᱚᱨᱫᱚᱥᱛᱤ ᱟᱞᱮ ᱫᱚᱠᱚ ᱯᱟᱲᱦᱟᱣ ᱦᱚᱪᱚᱭᱮᱫ ᱞᱮᱭᱟ? ᱟᱨᱮ, ᱵᱟᱠᱚ ᱢᱮᱱ ᱠᱟᱜ ᱯᱮᱭᱟ ᱛᱚ᱾ ᱟᱨ ᱟᱞᱚᱢ ᱵᱤᱨᱳᱫᱷᱟᱧ ᱞᱟᱹᱭᱟᱢ ᱠᱟᱱᱟ, ᱥᱩᱫᱷᱨᱟᱹᱜ ᱢᱮ, ᱵᱩᱡᱷᱟᱹᱣ ᱢᱮ᱾ ᱟᱨ ᱡᱩᱫᱤ ᱵᱟᱢ ᱵᱩᱡᱷᱟᱹᱣᱟ ᱱᱚᱣᱟ ᱵᱷᱤᱰᱤᱭᱳ ᱛᱮ, ᱟᱢ ᱫᱟᱨᱟᱭ ᱠᱟᱱ ᱵᱷᱤᱰᱤᱭᱳ ᱟᱢ ᱞᱟᱹᱜᱤᱫ ᱟᱹᱰᱤ ᱢᱚᱡᱽ ᱤᱧ ᱨᱤᱯᱞᱟᱭ ᱮᱢᱟ, ᱵᱩᱡᱷᱟᱹᱣ ᱫᱟᱢ? ᱟᱨ ᱱᱚᱣᱟ ᱫᱚ ᱵᱮᱰ ᱞᱮᱝᱜᱩᱭᱮᱡᱽ ᱤᱧ ᱤᱭᱩᱡᱟ, ᱠᱟᱨᱚᱱ ᱟᱢ ᱵᱷᱟᱨᱚᱛ ᱨᱮᱱᱟᱜ ᱥᱚᱝᱵᱤᱫᱷᱟᱱ ᱵᱟᱵᱚᱛ ᱨᱮ ᱤᱧᱮᱢ ᱥᱤᱠᱷᱟᱹᱣ ᱠᱟᱫᱤᱧᱟ᱾ ᱤᱧᱤᱧ ᱵᱟᱰᱟᱭᱟ ᱟᱢ ᱵᱷᱟᱨᱚᱛ ᱨᱮᱱᱟᱜ ᱥᱚᱝᱵᱤᱫᱷᱟᱱ ᱵᱟᱵᱚᱛ ᱨᱮᱫᱚ ᱪᱮᱫ ᱦᱚᱸ ᱵᱟᱢ ᱵᱟᱰᱟᱭᱟ᱾ ᱟᱜᱟᱨ ᱵᱷᱟᱨᱚᱛ ᱨᱮᱱᱟᱜ ᱥᱚᱝᱵᱤᱫᱷᱟᱱ ᱦᱚᱸ ᱡᱩᱫᱤᱢ ᱵᱟᱰᱟᱭ ᱠᱮᱭᱟ ᱥᱮ, ᱛᱮᱦᱮᱧ ᱞᱤᱯᱤ ᱵᱟᱠᱚ ᱵᱤᱨᱳᱫᱷ ᱠᱮᱭᱟ᱾ ᱵᱟᱠᱚ ᱵᱤᱨᱳᱫᱷ ᱠᱮᱭᱟ, ᱤᱧ ᱞᱟᱹᱭᱟᱢ ᱠᱟᱱᱟ᱾ ᱥᱚᱝᱵᱤᱫᱷᱟᱱ ᱡᱩᱫᱤ ᱵᱷᱟᱨᱚᱛ ᱨᱮᱱᱟᱜ ᱠᱚ ᱢᱟᱱᱟᱣ ᱵᱟᱛᱟᱣᱟ, ᱛᱚ ᱩᱱᱠᱩ ᱦᱚᱲ ᱵᱟᱠᱚ ᱵᱤᱨᱳᱫᱷ ᱠᱮᱭᱟ᱾ ᱛᱮᱦᱮᱧ ᱱᱚᱜᱼᱚᱭ ᱟᱞᱮ ᱡᱟᱦᱮᱨ ᱵᱚᱸᱜᱟ ᱥᱟᱱᱛᱟᱲ ᱠᱚ ᱥᱟᱸᱜᱮ ᱢᱮᱱᱟᱜ ᱞᱮᱭᱟ ᱥᱮ ᱟᱹᱫᱤᱵᱟᱹᱥᱤ ᱢᱮᱱ ᱞᱮᱠᱷᱟᱡ, ᱚᱠᱚᱭᱟᱜ ᱞᱤᱯᱤ, ᱚᱠᱚᱭᱟᱜ ᱦᱚᱸ ᱵᱟᱞᱮ ᱵᱤᱨᱳᱫᱷ ᱠᱟᱜᱼᱟ, ᱴᱷᱤᱠ ᱜᱮᱭᱟ? ᱦᱮᱸ, ᱱᱚᱣᱟ ᱫᱚᱞᱮ ᱨᱚᱲ ᱠᱟᱜ ᱜᱮᱭᱟ, ᱡᱟᱦᱟᱸᱭ ᱟᱹᱫᱤᱵᱟᱹᱥᱤ ᱥᱟᱱᱛᱟᱲ ᱠᱚᱣᱟᱜ ᱱᱤᱛᱤ ᱱᱤᱭᱚᱢ ᱟᱹᱨᱤᱪᱟᱹᱞᱤ ᱵᱟᱹᱜᱤ ᱠᱟᱛᱮ ᱥᱮ ᱫᱷᱚᱨᱚᱢ ᱠᱚᱱᱵᱷᱟᱨᱴ ᱠᱟᱛᱮ ᱠᱚ ᱦᱟᱱᱟ ᱮᱴᱟᱜ ᱫᱷᱚᱨᱚᱢ ᱨᱮᱠᱚ ᱟᱯᱱᱟᱨᱮᱫ ᱠᱟᱱᱟ ᱥᱮᱠᱚ ᱪᱟᱞᱟᱣ ᱵᱟᱱᱟᱣᱮᱫ ᱠᱟᱱᱟ, ᱱᱚᱣᱟ ᱠᱚ ᱵᱟᱵᱚᱫ ᱛᱮᱫᱚ ᱤᱧ ᱦᱚᱸ ᱤᱧᱟᱹᱜ ᱢᱚᱪᱟ ᱛᱮᱧ ᱨᱚᱲ ᱠᱟᱜ ᱟᱹᱧ᱾ ᱱᱚᱣᱟ ᱫᱚ ᱵᱟᱹᱧ ᱢᱮᱱᱫᱟ ᱡᱮ ᱤᱧ ᱵᱟᱹᱧ ᱨᱚᱲ ᱠᱟᱜᱼᱟ, ᱨᱚᱲ ᱠᱟᱜ ᱜᱮ᱾ ᱠᱤᱱᱛᱩ ᱱᱚᱣᱟ ᱥᱚᱝᱵᱤᱫᱷᱟᱱ ᱮ ᱮᱢ ᱠᱟᱱᱟ ᱟᱹᱭᱫᱟᱹᱨᱤ ᱡᱮ ᱟᱢ ᱫᱷᱚᱨᱚᱢᱮᱢ ᱠᱚᱱᱵᱷᱟᱨᱴ ᱫᱟᱲᱮᱭᱟᱜᱼᱟ, ᱫᱷᱚᱨᱚᱢᱮᱢ ᱵᱚᱫᱚᱞ ᱫᱟᱲᱮᱭᱟᱜᱼᱟ᱾ ᱠᱤᱱᱛᱩ ᱱᱚᱣᱟ ᱫᱚ ᱵᱟᱝ ᱮᱢ ᱠᱟᱱᱟ ᱡᱮ ᱚᱠᱟ ᱴᱷᱮᱡ ᱦᱚᱸ ᱵᱟᱝ ᱚᱞ ᱠᱟᱱᱟ ᱡᱮ ᱟᱢ ᱫᱷᱚᱨᱚᱢᱮᱢ ᱠᱚᱱᱵᱷᱟᱨᱴ ᱞᱮᱠᱷᱟᱡ ᱜᱮ ᱟᱢᱮᱢ ᱢᱩᱥᱞᱟᱹ ᱫᱷᱚᱨᱚᱢ ᱡᱩᱫᱤ ᱢᱟᱱ ᱞᱤᱭᱟ ᱤᱧᱤᱧ ᱢᱟᱱᱟᱣ ᱵᱟᱛᱟᱣᱮᱫ ᱠᱟᱱᱟ, ᱛᱚᱵᱮ ᱤᱧ ᱡᱟᱦᱟᱸ ᱛᱤᱱᱟᱹᱜ ᱜᱮ ᱥᱟᱱᱛᱟᱲ ᱠᱚᱣᱟᱜ ᱱᱤᱛᱤ ᱱᱤᱭᱚᱢ ᱟᱹᱨᱤᱪᱟᱹᱞᱤ ᱢᱮᱱᱟᱜ ᱛᱤᱧᱟᱹ ᱥᱮ, ᱚᱱᱟ ᱫᱚ ᱤᱧ ᱚᱸᱰᱮ ᱵᱟᱝ ᱪᱟᱞᱟᱜ ᱛᱤᱧᱟᱹ᱾ ᱥᱚᱝᱵᱤᱫᱷᱟᱱ ᱱᱚᱣᱟ ᱦᱚᱠ ᱵᱟᱭ ᱮᱢ ᱠᱟᱣᱫᱤᱧᱟ᱾ ᱟᱢ ᱫᱷᱚᱨᱚᱢᱮᱢ ᱠᱚᱱᱵᱷᱟᱨᱴ ᱠᱮᱜᱼᱟ, ᱢᱟᱱᱮ ᱵᱚᱫᱚᱞ ᱩᱛᱟᱹᱨ ᱮᱱᱟ᱾ ᱠᱤᱱᱛᱩ ᱛᱮᱦᱮᱧ ᱟᱢ ᱫᱷᱚᱨᱚᱢᱮᱢ ᱠᱚᱱᱵᱷᱟᱨᱴ ᱠᱟᱜᱼᱟ, ᱵᱚᱫᱚᱞ ᱩᱛᱟᱹᱨ ᱠᱟᱱᱟ? ᱵᱟᱝ ᱜᱮ᱾ ᱛᱮᱦᱮᱧ ᱯᱟᱹᱧᱪᱤ ᱯᱟᱲᱦᱟᱴ ᱜᱮᱢ ᱵᱮᱵᱚᱦᱟᱨ ᱮᱫᱟ, ᱢᱩᱥᱞᱟᱹ, ᱥᱚᱨᱤ, ᱱᱩᱠᱩ ᱠᱷᱨᱤᱥᱴᱟᱱ ᱞᱮᱠᱟ ᱢᱟ ᱵᱟᱢ ᱥᱟᱯᱲᱟᱜ ᱠᱟᱱᱟ᱾ ᱦᱮᱸ, ᱛᱚ ᱤᱧ ᱪᱮᱫᱟᱜ ᱵᱟᱹᱧ ᱨᱚᱲᱟ ᱚᱱᱟ ᱡᱟᱭᱜᱟ ᱨᱮ? ᱛᱮᱦᱮᱧ ᱥᱟᱱᱟᱢᱟᱜ ᱜᱮ ᱵᱚᱞᱮ ᱥᱟᱱᱛᱟᱲ ᱠᱚᱣᱟᱜ ᱜᱮᱢ ᱪᱤᱠᱟ ᱠᱟᱱᱟ ᱟᱹᱨᱤᱪᱟᱹᱞᱤ ᱫᱚ, ᱟᱨᱮᱢ ᱢᱟᱱᱟᱣ ᱮᱫᱟ ᱠᱷᱨᱤᱥᱴᱟᱱ ᱫᱷᱚᱨᱚᱢᱮᱢ ᱞᱟᱹᱭᱮᱫ ᱠᱟᱱᱟ᱾ ᱛᱚ ᱱᱚᱝᱠᱟ ᱫᱚ ᱛᱷᱚᱲᱮ ᱱᱟ ᱦᱩᱭᱩᱜᱼᱟ, ᱱᱚᱝᱠᱟ ᱥᱚᱝᱵᱤᱫᱷᱟᱱ ᱛᱷᱚᱲᱮ ᱱᱟ ᱚᱫᱷᱤᱠᱟᱨᱮ ᱮᱢ ᱠᱟᱫ ᱢᱮᱭᱟ, ᱵᱟᱭ ᱮᱢ ᱠᱟᱫ ᱢᱮᱭᱟ᱾ ᱟᱨ ᱚᱠᱟ ᱴᱷᱮᱡ ᱦᱚᱸ ᱵᱟᱝ ᱚᱞ ᱠᱟᱱᱟ᱾ ᱡᱩᱫᱤ ᱦᱚᱸ ᱟᱢ ᱫᱷᱚᱨᱚᱢᱮᱢ ᱵᱚᱫᱚᱞᱮᱫ ᱠᱟᱱᱟ, ᱢᱟᱱᱮ ᱥᱟᱱᱟᱢᱟᱜ ᱱᱤᱛᱚᱜ ᱟᱢ ᱢᱟᱱ ᱞᱤᱭᱟ ᱤᱧᱤᱧ ᱵᱚᱫᱚᱞ ᱮᱫᱟ ᱫᱷᱚᱨᱚᱢ, ᱢᱩᱥᱞᱟᱹᱭᱱᱟᱹᱧ, ᱛᱚ ᱢᱩᱥᱞᱟᱹ ᱞᱮᱱᱠᱷᱟᱱ ᱤᱧ ᱱᱚᱣᱟ ᱟᱹᱫᱤᱵᱟᱹᱥᱤ ᱥᱟᱱᱛᱟᱲ ᱨᱮ ᱡᱟᱦᱟᱸ ᱞᱮᱠᱟ ᱢᱮᱱᱟᱜ ᱠᱟᱫᱟ ᱦᱟᱸᱜ, ᱱᱚᱣᱟ ᱠᱚᱫᱚ ᱤᱧ ᱦᱟᱸᱰᱮ ᱵᱟᱹᱧ ᱢᱟᱱᱟᱣ ᱫᱟᱲᱮᱭᱟᱜᱼᱟ᱾ ᱟᱨ ᱤᱧ ᱫᱚ ᱢᱩᱥᱞᱟᱹ ᱨᱮᱜᱮᱧ ᱞᱮᱠᱷᱟᱭᱮᱱᱟ, ᱢᱟᱭᱱᱚᱨᱤᱴᱤ ᱨᱮᱧ ᱞᱮᱠᱷᱟᱜ, ᱤᱧ ᱞᱟᱹᱭᱟᱢ ᱠᱟᱱᱟ, ᱥᱟᱱᱛᱟᱲ ᱨᱮᱫᱚ ᱵᱟᱹᱧ ᱞᱮᱠᱷᱟᱜᱼᱟ, ᱮᱥᱴᱤ ᱨᱮᱫᱚ ᱵᱟᱹᱧ ᱞᱮᱠᱷᱟᱜᱼᱟ᱾ ᱴᱷᱤᱠ ᱚᱱᱠᱟ ᱜᱮ ᱱᱚᱣᱟ ᱠᱟᱛᱷᱟ ᱟᱢᱮᱢ ᱵᱩᱡᱷᱟᱹᱣ ᱫᱚᱦᱚ ᱠᱟᱜᱼᱟ᱾ ᱡᱟᱦᱟᱸᱭ ᱫᱷᱚᱨᱚᱢ ᱠᱚ ᱵᱚᱫᱚᱞᱟ, ᱢᱟᱱᱮ ᱩᱱᱠᱩ ᱫᱚ ᱠᱚᱱᱵᱷᱟᱨᱴ ᱩᱛᱟᱹᱨᱚᱜ ᱡᱟᱹᱨᱩᱲᱟ᱾ ᱟᱹᱨᱤᱪᱟᱹᱞᱤ ᱦᱚᱸ ᱢᱟᱱᱮ ᱡᱟᱦᱟᱸ ᱥᱮᱫᱟᱭ ᱢᱟᱱᱟᱣ ᱵᱟᱛᱟᱣᱮᱫ ᱠᱟᱱ ᱛᱟᱦᱮᱱᱟ ᱢᱟᱨᱮ ᱥᱚᱢᱟᱡᱽ ᱨᱮ ᱛᱟᱦᱮᱱ ᱥᱚᱢᱚᱭ ᱚᱠᱛᱮ ᱨᱮ, ᱚᱱᱟ ᱠᱚᱫᱚ ᱢᱟᱱᱮ ᱢᱟᱱᱟᱣ ᱵᱟᱛᱟᱣ ᱵᱟᱝ ᱡᱟᱹᱨᱩᱲᱟ᱾ ᱛᱚᱵᱮ ᱜᱮᱥᱮ ᱟᱢ ᱫᱚ ᱫᱷᱚᱨᱚᱢᱮᱢ ᱠᱚᱱᱵᱷᱟᱨᱴ ᱠᱟᱜᱼᱟ ᱥᱮ ᱫᱷᱚᱨᱚᱢ ᱵᱚᱫᱚᱞ ᱠᱟᱜ ᱦᱚᱲ ᱫᱚ ᱠᱟᱱᱟᱢ᱾ ᱟᱫᱚ ᱫᱷᱚᱨᱚᱢᱮᱢ ᱵᱚᱫᱚᱞ ᱠᱟᱜᱼᱟ, ᱢᱟᱱᱟᱣᱟ ᱢᱟᱨᱮ ᱥᱚᱢᱟᱡᱽ ᱨᱮᱭᱟᱜ ᱜᱮ, ᱟᱨᱦᱚᱸ ᱢᱟᱨᱮ ᱥᱚᱢᱟᱡᱽ ᱨᱮᱱᱟᱜ ᱢᱮᱛᱟᱢ ᱠᱷᱟᱡ ᱫᱚ ᱚᱱᱟ ᱵᱟᱢ ᱠᱩᱥᱤᱭᱟᱜᱼᱟ, ᱵᱤᱨᱳᱫᱷᱟᱢ᱾ ᱟᱫᱚ ᱱᱚᱝᱠᱟ ᱫᱚ ᱛᱷᱚᱲᱮ ᱦᱩᱭᱩᱜᱼᱟ᱾ ᱟᱫᱚ ᱤᱧ ᱱᱚᱣᱟ ᱜᱮ ᱢᱮᱱ ᱥᱟᱱᱟᱭᱮᱫᱤᱧ ᱠᱟᱱᱟ, ᱱᱚᱣᱟ ᱵᱷᱤᱰᱤᱭᱳ ᱧᱮᱞ ᱠᱟᱛᱮ ᱟᱢ ᱥᱩᱫᱷᱨᱟᱹᱜ ᱢᱮᱧ ᱞᱟᱹᱭᱟᱢ ᱠᱟᱱᱟ᱾ ᱥᱚᱝᱵᱤᱫᱷᱟᱱ ᱵᱟᱵᱚᱫ ᱨᱮ, ᱤᱧ ᱵᱷᱟᱨᱚᱛ ᱨᱮᱱᱟᱜ ᱵᱟᱵᱚᱫ ᱨᱮ ᱟᱞᱚᱢ ᱥᱤᱠᱷᱟᱹᱣᱧᱟ᱾ ᱟᱨ ᱢᱤᱫᱴᱮᱡ ᱪᱮᱫ ᱮᱢ ᱢᱮᱱ ᱠᱟᱜᱼᱟ ᱡᱮ ᱱᱚᱜᱼᱚᱭ ᱤᱢᱮᱞ ᱟᱭᱰᱤᱢ ᱪᱟᱞᱟᱣᱮᱫ ᱠᱟᱱᱟ, ᱢᱳᱵᱟᱭᱤᱞ ᱮᱢ ᱪᱟᱞᱟᱣᱮᱫ ᱠᱟᱱᱟ, ᱮᱲ ᱵᱚᱠᱟ ᱪᱳᱫᱟ ᱠᱟᱱᱟᱢ᱾ ᱟᱢ ᱫᱚᱧ ᱢᱮᱛᱟᱢ ᱠᱟᱱᱟ ᱵᱚᱠᱟ ᱜᱮᱭᱟᱢ, ᱵᱩᱡᱷᱟᱹᱣ᱾ ᱥᱚᱨᱠᱟᱨ ᱡᱩᱫᱤ ᱵᱷᱟᱨᱚᱛ ᱨᱮ ᱮᱠᱥᱮᱯᱴ ᱠᱟᱜᱼᱟ ᱱᱚᱣᱟ ᱢᱳᱵᱟᱭᱤᱞ, ᱥᱤᱢ ᱠᱟᱨᱰ, ᱤᱢᱮᱞ, ᱛᱚ ᱱᱚᱣᱟ ᱫᱚ ᱫᱷᱚᱨᱚᱢ ᱛᱩᱞᱩᱡ ᱫᱚ ᱞᱤᱝᱠ ᱵᱟᱹᱱᱩᱜ ᱠᱟᱫᱟᱧ ᱞᱟᱹᱭᱟᱢ ᱠᱟᱱᱟ᱾ ᱦᱳᱭ, ᱫᱷᱚᱨᱚᱢ ᱛᱩᱞᱩᱡ ᱞᱤᱝᱠ ᱵᱟᱹᱱᱩᱜᱼᱟ᱾ ᱱᱚᱣᱟ ᱡᱤᱢᱮᱞ, ᱯᱷᱳᱱ ᱱᱚᱢᱵᱚᱨ, ᱢᱳᱵᱟᱭᱤᱞ, ᱱᱚᱣᱟ ᱠᱚᱫᱚ ᱫᱷᱚᱨᱚᱢ ᱛᱩᱞᱩᱡ ᱞᱤᱝᱠ ᱵᱟᱹᱱᱩᱜᱼᱟ᱾ ᱦᱮᱸ, ᱦᱩᱭ ᱫᱟᱲᱮᱭᱟᱜᱼᱟ ᱥᱟᱭᱮᱱᱴᱤᱥᱴ ᱠᱚ ᱵᱮᱱᱟᱣ ᱠᱟᱜᱼᱟ, ᱱᱩᱠᱩ ᱡᱟᱦᱟᱸᱭ ᱤᱦᱩᱫᱤ ᱡᱟᱹᱛ ᱠᱟᱱᱟ ᱠᱚ, ᱟᱯᱮ ᱯᱮ ᱞᱟᱹᱭ ᱛᱮᱜᱮ ᱦᱟᱸᱜ ᱤᱧ ᱵᱟᱲᱟᱭ ᱠᱟᱱᱟ, ᱩᱱᱠᱩ ᱵᱚᱞᱮ ᱠᱚ ᱵᱮᱱᱟᱣ ᱠᱟᱜᱼᱟ᱾ ᱛᱚ ᱩᱱᱠᱩ ᱦᱚᱸ ᱵᱟᱠᱚ ᱢᱮᱱ ᱠᱟᱜᱼᱟ ᱡᱮ ᱱᱚᱣᱟ ᱢᱳᱵᱟᱭᱤᱞ ᱫᱚᱵᱚᱱ ᱵᱮᱱᱟᱣ ᱮᱫᱟ ᱡᱮ, ᱥᱮ ᱤᱢᱮᱞ ᱟᱭᱰᱤ ᱵᱚᱱ ᱵᱮᱱᱟᱣ ᱮᱫᱟ ᱟᱵᱚ ᱜᱮ, ᱤᱥᱟᱹᱭ ᱦᱚᱲ ᱜᱮ, ᱡᱮ ᱱᱚᱣᱟ ᱫᱚ ᱱᱩᱠᱩ ᱵᱟᱠᱚ ᱤᱭᱩᱡᱽ ᱫᱟᱲᱮᱭᱟᱜ ᱢᱟ, ᱱᱚᱝᱠᱟ ᱢᱟ ᱵᱟᱠᱚ ᱢᱮᱱ ᱠᱟᱜᱼᱟ᱾ ᱟᱜᱟᱨ ᱚᱱᱟ ᱨᱮ ᱡᱩᱫᱤ ᱯᱷᱟᱥ ᱨᱮᱜᱮ ᱡᱩᱫᱤ ᱡᱤᱥᱩ ᱢᱟᱹᱥᱤᱭᱟᱜ ᱯᱷᱳᱴᱳ ᱦᱮᱡ ᱠᱚᱜᱼᱟ, ᱛᱚᱵᱮ ᱤᱧ ᱱᱚᱣᱟ ᱢᱳᱵᱟᱭᱤᱞ ᱵᱟᱹᱧ ᱤᱭᱩᱡᱽ ᱠᱮᱭᱟ᱾ ᱤᱢᱮᱞ ᱨᱮ ᱡᱩᱫᱤ ᱦᱮᱡ ᱠᱚᱜᱼᱟ, ᱯᱷᱟᱥ ᱨᱮᱜᱮ ᱛᱟᱦᱮᱸ ᱠᱚᱜᱼᱟ, ᱤᱧ ᱵᱟᱹᱧ ᱤᱭᱩᱡᱽ ᱠᱮᱭᱟ᱾ ᱛᱚᱵᱮ ᱪᱮᱫᱟᱜ ᱵᱟᱹᱱᱩᱜ ᱠᱟᱫᱟ ᱚᱸᱰᱮ? ᱟᱨ ᱯᱨᱚᱢᱟᱱ ᱪᱮᱫᱟᱜ ᱮᱢ ᱢᱮᱱ ᱫᱟᱲᱮᱭᱟᱜ ᱠᱟᱱᱟ ᱡᱮ ᱱᱚᱣᱟ ᱤᱢᱮᱞ ᱟᱭᱰᱤ ᱦᱟᱸᱰᱮᱱᱟᱜ ᱠᱟᱱᱟ, ᱱᱚᱰᱮᱱᱟᱜ ᱠᱟᱱᱟ? ᱟᱨ ᱤᱢᱮᱞ ᱟᱭᱰᱤ ᱡᱟᱦᱟᱸ ᱨᱮᱱᱟᱜ ᱜᱮ ᱛᱟᱦᱮᱸ ᱠᱟᱱ ᱜᱮ, ᱵᱷᱟᱨᱚᱛ ᱥᱚᱨᱠᱟᱨ ᱡᱩᱫᱤ ᱢᱟᱱᱟᱣ ᱵᱟᱛᱟᱣ ᱠᱟᱜᱼᱟᱭ, ᱛᱚ ᱤᱧ ᱫᱚ ᱵᱷᱟᱨᱚᱛ ᱨᱮᱱᱟᱜ ᱥᱚᱝᱵᱤᱫᱷᱟᱱᱤᱧ ᱯᱷᱚᱞᱚᱭᱮᱫ ᱠᱟᱱᱟ ᱛᱷᱚᱨ, ᱵᱷᱟᱨᱚᱛ ᱞᱮᱠᱟᱛᱮ ᱤᱧ ᱪᱟᱞᱟᱣ ᱵᱟᱱᱟᱜ ᱠᱟᱱᱟ᱾ ᱤᱧ ᱢᱟ ᱰᱟᱭᱨᱮᱠᱴ ᱦᱟᱸᱰᱮ ᱠᱷᱚᱱ ᱪᱟᱞᱟᱣ ᱠᱟᱛᱮ ᱢᱟ ᱵᱟᱹᱧ ᱟᱹᱜᱩ ᱟᱠᱟᱫᱼᱟ᱾ ᱮᱲᱟ ᱵᱚᱠᱟ ᱠᱟᱱᱟᱢ, ᱢᱚᱡᱽ ᱛᱮᱢ ᱨᱚᱲᱟ ᱟᱨ ᱢᱚᱡᱽ ᱛᱮᱢ ᱱᱟᱹᱛᱷᱩᱭᱟ ᱤᱧ ᱥᱟᱢᱟᱝ ᱨᱮ, ᱵᱩᱡᱷᱟᱹᱣ᱾ ᱟᱨ ᱛᱤᱦᱤᱧ ᱱᱩᱭ ᱭᱩᱦᱩ ᱥᱟᱞᱮᱢ ᱤᱭᱩᱴᱩᱵᱽ ᱪᱮᱱᱮᱞ ᱵᱚᱠᱟ ᱪᱚᱫᱟ ᱟᱲᱟᱝ ᱟᱥᱟᱢ ᱨᱮ ᱚᱞᱪᱤᱠᱤ ᱵᱤᱨᱳᱫᱷ ᱮ ᱩᱰᱩᱠ ᱠᱟᱱᱟ᱾ ᱢᱤᱫᱴᱮᱡ ᱢᱟ ᱵᱮᱧᱡᱟᱢᱤᱱ ᱥᱚᱨᱮᱱ ᱢᱟ ᱨᱤᱯᱞᱟᱭ ᱵᱷᱤᱰᱤᱭᱳ ᱵᱮᱱᱟᱣ ᱦᱩᱭᱱᱟ, ᱛᱚ ᱱᱩᱭ ᱞᱟᱹᱜᱤᱫ ᱦᱚᱸ ᱛᱮᱭᱟᱨ ᱠᱟᱱᱟ ᱱᱤᱛ ᱡᱮ ᱨᱤᱯᱞᱟᱭ ᱵᱷᱤᱰᱤᱭᱳ ᱟᱹᱰᱤ ᱩᱥᱟᱹᱨᱟ ᱜᱮ ᱦᱟᱸᱜ ᱦᱤᱡᱩᱜ ᱛᱟᱵᱚᱱᱟ ᱵᱚᱭᱦᱟ ᱠᱚ᱾ ᱪᱮᱫᱟᱜ ᱥᱮ ᱛᱷᱟᱢᱵᱱᱮᱞ ᱠᱚᱫᱚ ᱵᱮᱱᱟᱣ ᱴᱷᱤᱠ ᱦᱩᱭ ᱠᱟᱱᱟ ᱟᱨ ᱵᱷᱤᱰᱤᱭᱳ ᱦᱚᱸ ᱨᱮᱠᱚᱨᱰ ᱴᱷᱤᱠ ᱦᱩᱭ ᱠᱟᱱᱟ, ᱢᱚᱴᱷᱚᱛ ᱛᱮ ᱢᱟᱱᱮ ᱮᱰᱤᱴᱤᱝ ᱪᱟᱞᱟᱜ ᱠᱟᱱᱟ᱾ ᱛᱚ ᱚᱱᱟ ᱮᱰᱤᱴᱤᱝ ᱵᱟᱫ ᱠᱟᱛᱮ ᱜᱮ ᱱᱩᱭᱟᱜ ᱵᱷᱤᱰᱤᱭᱳ ᱦᱟᱸᱜ ᱯᱮ ᱧᱮᱞ ᱫᱟᱲᱮᱭᱟᱜᱼᱟ᱾